MLA. MLA. ᱥᱟᱱᱟᱢ ᱠᱚ ᱡᱚᱦᱟᱨ ᱜᱮ, ᱟᱨ ᱤᱧᱟᱹᱜ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮ ᱠᱟᱱᱟ᱾ ᱛᱚᱵᱮ ᱛᱮᱦᱮᱧ ᱱᱚᱰᱮ ᱢᱤᱱᱟᱹᱧᱟ ᱩᱫᱚᱭᱜᱩᱲᱤ ᱡᱤᱞᱟᱹ ᱨᱮᱭᱟᱜ ᱱᱚᱞᱵᱟᱲᱤ ᱟᱛᱳ ᱨᱮ᱾ ᱟᱫᱚ ᱱᱚᱰᱮ ᱵᱚᱱ ᱧᱮᱞᱮᱫ ᱠᱚᱣᱟ, ᱟᱥᱟᱢᱤᱥ ᱡᱤᱥᱩ ᱵᱷᱚᱠᱛᱚ ᱥᱚᱢᱟᱡᱽ ᱨᱮᱱ ᱜᱚᱜᱚ ᱦᱚᱲ ᱠᱚᱫᱚ ᱫᱟᱨᱮ ᱯᱚᱦᱟ ᱠᱚ ᱦᱟᱹᱴᱤᱧ ᱫᱟ᱾ ᱠᱟᱨᱚᱱ ᱫᱚ ᱱᱚᱣᱟ ᱤᱭᱟᱹ ᱛᱮᱜᱮ, ᱵᱟᱭᱵᱮᱞ ᱨᱮ ᱡᱚᱦᱚᱱ 3 ᱦᱟᱹᱴᱤᱧ ᱨᱮᱭᱟᱜ 16 ᱠᱟᱹᱞᱤ ᱨᱮ ᱱᱚᱝᱠᱟ ᱚᱞ ᱢᱮᱱᱟᱜᱼᱟ ᱡᱮ ᱤᱥᱥᱚᱨ ᱫᱚ ᱫᱷᱟᱹᱨᱛᱤ ᱨᱮᱱ ᱠᱚ ᱱᱚᱝᱠᱟᱭ ᱫᱩᱞᱟᱹᱲ ᱠᱮᱫ ᱠᱚᱣᱟ ᱡᱮ ᱟᱡ ᱨᱮᱱ ᱮᱥᱠᱟᱨ ᱡᱟᱱᱟᱢ ᱦᱚᱯᱚᱱ ᱡᱤᱥᱩ ᱢᱟᱹᱥᱤ ᱱᱚᱣᱟ ᱫᱷᱟᱹᱨᱛᱤ ᱛᱮᱭ ᱠᱩᱞ ᱠᱮᱫᱮᱭᱟ᱾ ᱩᱱᱤ ᱨᱮ ᱯᱟᱹᱛᱭᱟᱹᱣ ᱢᱤᱫ ᱠᱮ ᱢᱤᱫ ᱦᱚᱲ ᱫᱚ ᱟᱞᱚ ᱠᱚ ᱱᱚᱥᱴᱚᱜ, ᱵᱤᱪᱠᱚᱢ ᱡᱟᱭᱡᱩᱜᱽ ᱡᱤᱭᱚᱱ ᱛᱟᱦᱮᱱ ᱛᱟᱠᱚ᱾ ᱟᱨ ᱱᱚᱣᱟ ᱠᱟᱛᱷᱟ ᱩᱭᱦᱟᱹᱨ ᱫᱚᱦᱚᱭ ᱛᱩᱞᱩᱡ ᱜᱮ ᱟᱥᱟᱢᱤᱥ ᱡᱤᱥᱩ ᱵᱷᱚᱠᱛᱚ ᱥᱚᱢᱟᱡᱽ ᱨᱮᱱ ᱠᱚᱫᱚ ᱱᱚᱣᱟ ᱫᱟᱨᱮ ᱯᱚᱦᱟ ᱦᱟᱹᱴᱤᱧ ᱥᱮᱫ ᱛᱮ, ᱦᱚᱲ ᱠᱚ ᱮᱢᱟ ᱠᱚ ᱥᱮᱫ ᱛᱮ ᱡᱤᱥᱩ ᱢᱟᱹᱥᱤᱭᱟᱜ ᱫᱩᱞᱟᱹᱲ ᱠᱚ ᱥᱚᱫᱚᱨᱮᱫ ᱠᱟᱱᱟ᱾ ᱟᱫᱚ ᱤᱧ ᱦᱚᱸ ᱱᱩᱠᱩ ᱫᱩᱞᱟᱹᱲ ᱛᱮᱠᱚ ᱮᱢᱚᱜ ᱠᱟᱱ ᱱᱚᱣᱟ ᱫᱟᱨᱮ ᱯᱩᱞᱤᱧ ᱟᱛᱟᱝ ᱟᱹᱜᱩᱭᱟ᱾ ᱦᱚᱸᱜᱼᱚᱭ ᱤᱧ ᱟᱛᱟᱝ ᱠᱮᱫᱟ, ᱤᱧ ᱦᱚᱸᱧ ᱧᱟᱢ ᱠᱮᱫᱟ ᱱᱚᱣᱟ ᱫᱟᱨᱮ ᱯᱚᱦᱟ, ᱟᱨ ᱟᱹᱰᱤ ᱢᱚᱡᱽ ᱛᱮᱧ ᱨᱚᱦᱚᱭᱟ ᱟᱨᱤᱧ ᱡᱚᱛᱚᱱᱟ ᱱᱚᱣᱟ ᱫᱚ᱾ Please, camera. বিতরণ। MLA. MLA. বিতৰণ কৰিছে। MLA. MLA.